ᱥᱟᱱᱟᱢ ᱜᱟᱛᱮ ᱠᱚ ᱥᱟᱹᱜᱩᱱ ᱫᱟᱨᱟᱢ ᱥᱟᱶᱛᱮ ᱥᱟᱹᱜᱩᱱ ᱥᱮᱛᱟᱜ᱾ ᱛᱮᱦᱮᱧᱟᱜ ᱜᱟᱞᱢᱟᱨᱟᱣ ᱥᱟᱛᱟᱢ ᱫᱚ ᱦᱩᱭᱩᱜ ᱠᱟᱱᱟ ᱡᱮ ᱥᱟᱱᱛᱟᱲᱤ ᱜᱟᱢᱟᱢ ᱥᱟᱶᱦᱮᱫ᱾ ᱱᱚᱰᱮ ᱧᱮᱞᱚᱜ ᱠᱟᱱᱟ ᱡᱮ ᱥᱟᱱᱛᱟᱲᱤ ᱜᱟᱢᱟᱢ ᱥᱟᱶᱦᱮᱫ᱾ ᱞᱟᱦᱟ ᱨᱮᱵᱚᱱ ᱧᱮᱞᱟ ᱡᱮ ᱱᱚᱰᱮ ᱡᱟᱦᱟᱸ ᱧᱮᱞᱚᱜ ᱠᱟᱱᱟ ᱥᱟᱱᱛᱟᱲᱤ NET, SET, WBSSC, SLST, UPSC, WBCS, JSSC ᱟᱨ CGL᱾ ᱱᱚᱣᱟ ᱠᱚᱫᱚ ᱢᱤᱫᱴᱟᱝ ᱦᱩᱭᱩᱜ ᱠᱟᱱᱟ ᱢᱤᱫᱴᱟᱝ ᱵᱤᱱᱤᱰ ᱨᱮᱭᱟᱜ ᱧᱩᱛᱩᱢ ᱮᱵᱚᱝ ᱥᱟᱱᱛᱟᱞᱤ ᱥᱟᱵᱡᱮᱠᱴ ᱱᱚᱣᱟ ᱠᱚ ᱵᱤᱱᱤᱰ ᱨᱮ ᱢᱮᱱᱟᱜ ᱟᱠᱟᱫᱟ᱾ ᱟᱨ ᱥᱟᱱᱛᱟᱞᱤ ᱛᱮ ᱱᱚᱣᱟ ᱠᱚ ᱵᱤᱱᱤᱰ ᱮᱢ ᱜᱟᱱᱚᱜᱼᱟ᱾ ᱚᱱᱟ ᱞᱮᱠᱟᱛᱮ ᱚᱱᱟ ᱠᱚ ᱚᱞ ᱢᱮᱱᱟᱜᱼᱟ᱾ ᱛᱚᱵᱚᱱ ᱧᱮᱞᱟ ᱡᱮ ᱥᱟᱱᱛᱟᱲᱤ ᱜᱟᱢᱟᱢ ᱥᱟᱶᱦᱮᱫ, ᱥᱟᱱᱛᱟᱲᱤ ᱥᱟᱶᱦᱮᱫ ᱨᱮᱱᱟᱜ ᱡᱟᱦᱟᱸ ᱠᱚ ᱧᱩᱛᱩᱢᱟᱱ ᱜᱟᱢᱟᱢ, ᱥᱟᱱᱛᱟᱲᱤ ᱜᱟᱢᱟᱢ ᱯᱟᱲᱦᱟᱣ ᱠᱚᱨᱛᱮ ᱜᱮᱞᱮ ᱱᱚᱣᱟ ᱠᱚ ᱜᱟᱢᱟᱢ ᱫᱚ ᱯᱟᱲᱦᱟᱜ ᱦᱩᱭᱩᱜᱼᱟ᱾ ᱚᱱᱟ ᱞᱮᱠᱟᱛᱮ ᱵᱚᱱ ᱧᱮᱞᱟ ᱡᱮ ᱱᱚᱰᱮ ᱪᱮᱫ ᱜᱟᱢᱟᱢ ᱢᱮᱱᱟᱜ ᱟᱠᱟᱫᱟ, ᱡᱮ ᱪᱮᱫ ᱜᱟᱢᱟᱢ ᱠᱚ ᱢᱮᱱᱟᱜ ᱟᱠᱟᱫᱟ᱾ ᱢᱤᱫᱴᱟᱝ ᱵᱚᱱ ᱧᱮᱞᱟ ᱚᱱᱟ ᱨᱮᱱᱟᱜ ᱚᱠᱚᱭ ᱜᱟᱢᱟᱢᱤᱭᱟᱹ, ᱩᱪᱷᱟᱹᱱ ᱥᱟᱞ ᱟᱨ ᱜᱟᱢᱟᱢ ᱧᱩᱛᱩᱢ᱾ ᱚᱱᱟ ᱠᱟᱛᱮ ᱚᱱᱟ ᱜᱟᱢᱟᱢ ᱧᱩᱛᱩᱢ, ᱜᱟᱢᱟᱢᱤᱭᱟᱹ ᱟᱨ ᱩᱪᱷᱟᱹᱱ ᱥᱟᱞ ᱱᱚᱰᱮ ᱢᱮᱱᱟᱜ ᱟᱠᱟᱫᱟ᱾ ᱛᱟᱭᱚᱢ ᱛᱟᱭᱚᱢ ᱯᱳᱭᱞᱳ ᱨᱮ ᱢᱮᱱᱟᱜ ᱟᱠᱟᱫᱟ ᱡᱮ ᱦᱟᱲᱢᱟ ᱟᱹᱛᱩ᱾ ᱱᱚᱣᱟ ᱨᱮᱱ ᱜᱟᱢᱟᱢᱤᱭᱟᱹ ᱫᱚ ᱦᱩᱭᱩᱜ ᱠᱟᱱᱟᱭ ᱟᱨ ᱟᱨ ᱠᱤᱥᱠᱩ ᱨᱟᱯᱟᱡᱽ᱾ ᱩᱪᱷᱟᱹᱱ ᱥᱟᱞ ᱦᱩᱭᱩᱜ ᱠᱟᱱᱟ 1946᱾ 2 ᱱᱚᱢᱵᱚᱨ ᱨᱮ ᱢᱮᱱᱟᱜ ᱟᱠᱟᱫᱟ ᱡᱮ ᱢᱟᱱᱩᱢᱟᱛᱤ, ᱪᱚᱱᱫᱨᱚ ᱢᱳᱦᱚᱱ ᱦᱟᱸᱥᱫᱟ ᱜᱚᱢᱠᱮᱭᱟᱜ ᱚᱞ᱾ ᱟᱨ ᱩᱪᱷᱟᱹᱱ ᱥᱟᱞ ᱛᱤᱱᱟᱹᱜ ᱠᱟᱱᱟ? 1977᱾ ᱚᱱᱠᱟᱜᱮ 3 ᱱᱚᱢᱵᱚᱨ ᱧᱮᱞᱚᱜ ᱠᱟᱱᱟ ᱟᱹᱛᱩ ᱚᱲᱟᱜ, ᱰᱚᱢᱟᱱ ᱦᱟᱸᱥᱫᱟ ᱜᱚᱢᱠᱮᱭᱟᱜ ᱚᱞ, 1982 ᱥᱟᱞ ᱨᱮ ᱩᱪᱷᱟᱹᱱ ᱟᱠᱟᱱᱟ᱾ ᱚᱱᱟ ᱫᱚ ᱠᱤᱱᱛᱩ ᱥᱟᱱᱟᱢ ᱯᱩᱛᱷᱤ ᱨᱮᱭᱟᱜ ᱜᱮ ᱯᱳᱭᱞᱳ ᱩᱪᱷᱟᱹᱱ ᱥᱟᱞ᱾ 4 ᱱᱚᱢᱵᱚᱨ ᱨᱮ ᱦᱮᱱᱟᱜ ᱠᱟᱱᱟ ᱵᱟᱹᱨᱩ ᱵᱮᱰᱟ, ᱵᱷᱟᱜᱽᱵᱚᱛ ᱢᱩᱨᱢᱩ ᱴᱷᱟᱹᱠᱩᱨ᱾ ᱱᱚᱣᱟ ᱫᱚ ᱦᱩᱭᱩᱜ ᱠᱟᱱᱟ 1990 ᱥᱟᱞ ᱨᱮ ᱩᱪᱷᱟᱹᱱ ᱟᱠᱟᱱᱟ᱾ ᱚᱱᱠᱟᱜᱮ 5 ᱱᱟᱢᱵᱟᱨ ᱨᱮ ᱦᱩᱭᱩᱜ ᱠᱟᱱᱟ ᱚᱡᱚᱭ ᱜᱟᱰᱟ ᱰᱷᱤᱯ ᱨᱮ᱾ ᱜᱟᱢᱟᱢᱤᱭᱟᱹ ᱠᱚ ᱱᱮᱛᱷᱟᱱᱤᱭᱮᱞ ᱢᱩᱨᱢᱩ᱾ ᱚᱱᱟ ᱩᱪᱷᱟᱹᱱ ᱥᱟᱞ ᱦᱩᱭᱩᱜ ᱠᱟᱱᱟ 1994᱾ ᱤᱱᱟᱹ ᱛᱟᱭᱚᱢ ᱦᱩᱭᱩᱜ ᱠᱟᱱᱟ ᱡᱮ ᱱᱟᱢᱟᱞᱤᱭᱟᱹ, ᱱᱟᱢᱟᱞᱤᱭᱟᱹ ᱥᱚᱢᱟᱭ ᱠᱤᱥᱠᱩ, ᱩᱪᱷᱟᱹᱱ ᱥᱟᱞ ᱦᱩᱭᱩᱜ ᱠᱟᱱᱟ 2008᱾ 2008᱾ 2008 ᱨᱮ ᱩᱪᱷᱟᱹᱱ ᱥᱟᱞ ᱠᱟᱱᱟ᱾ ᱱᱚᱣᱟ ᱠᱚ ᱥᱟᱱᱟᱢ ᱥᱟᱱᱛᱟᱲᱤ ᱥᱟᱶᱦᱮᱫ ᱨᱮᱭᱟᱜ ᱧᱩᱛᱩᱢᱟᱱ ᱜᱟᱢᱟᱢ ᱯᱩᱛᱷᱤ ᱠᱟᱱᱟ᱾ ᱤᱱᱟᱹ ᱛᱟᱭᱚᱢ ᱵᱚᱱ ᱧᱮᱞᱟ ᱡᱮ ᱱᱚᱣᱟ ᱜᱟᱢᱟᱢ ᱯᱩᱛᱷᱤ ᱨᱮᱜᱮ, ᱱᱚᱣᱟ ᱜᱟᱢᱟᱢ ᱯᱩᱛᱷᱤ ᱨᱮᱱ ᱡᱟᱦᱟᱸ ᱢᱩᱲᱩᱫ ᱪᱩᱨᱤᱛ ᱠᱚ ᱢᱮᱱᱟᱜ ᱠᱚᱣᱟ, ᱩᱱᱠᱩ ᱪᱩᱨᱤᱛ ᱠᱚ ᱪᱮᱫ ᱛᱟᱠᱚ ᱧᱩᱛᱩᱢ ᱟᱨ ᱚᱠᱟ ᱜᱟᱢᱟᱢ ᱨᱮᱱ ᱢᱩᱲᱩᱫ ᱪᱩᱨᱤᱛ ᱞᱮᱠᱟᱛᱮ ᱠᱚ ᱩᱯᱨᱩᱢᱚᱜ ᱠᱟᱱᱟ᱾ ᱱᱚᱰᱮ ᱯᱳᱭᱞᱳ ᱨᱮᱜᱮ ᱧᱮᱞᱚᱜᱼᱟ ᱡᱮ ᱟᱹᱛᱩ ᱚᱲᱟᱜ ᱜᱟᱢᱟᱢ ᱨᱮᱱ ᱢᱩᱲᱩᱫ ᱪᱩᱨᱤᱛ ᱠᱚ᱾ ᱜᱟᱢᱟᱢ ᱨᱮᱱ ᱥᱩᱵᱷᱚ ᱪᱩᱨᱤᱛ ᱥᱮ ᱱᱟᱭᱚᱠ ᱪᱩᱨᱤᱛ ᱫᱚ ᱦᱩᱭᱩᱜ ᱠᱟᱱᱟᱭ ᱵᱟᱹᱡᱩᱱ᱾ ᱵᱟᱹᱡᱩᱱ᱾ ᱤᱱᱟᱹ ᱛᱟᱭᱚᱢ ᱤᱱᱟᱹ ᱨᱮᱜᱮ ᱡᱮ ᱚᱱᱟ ᱜᱟᱢᱟᱢ ᱨᱮᱱ ᱜᱮ, ᱟᱹᱛᱩ ᱚᱲᱟᱜ ᱜᱟᱢᱟᱢ ᱨᱮᱱ ᱜᱮ, ᱜᱟᱢᱟᱢ ᱨᱮᱱ ᱱᱟᱭᱤᱠᱟ ᱫᱚ ᱦᱩᱭᱩᱜ ᱠᱟᱱᱟᱭ ᱵᱟᱦᱟ᱾ ᱛᱟᱦᱞᱮ ᱱᱩᱠᱤᱱ ᱵᱟᱨᱭᱟ ᱟᱹᱛᱩ ᱚᱲᱟᱜ ᱜᱟᱢᱟᱢ ᱨᱮᱱ ᱢᱩᱲᱩᱫ ᱪᱩᱨᱤᱛ ᱫᱚ ᱦᱩᱭᱩᱜ ᱠᱟᱱᱟ ᱠᱤᱱ ᱵᱟᱹᱡᱩᱱ ᱟᱨ ᱵᱟᱦᱟ᱾ ᱚᱱᱠᱟ ᱜᱮ ᱧᱮᱞ ᱦᱩᱭᱩᱜᱼᱟ ᱡᱮ ᱛᱟᱭᱚᱢ, ᱛᱟᱨᱯᱚᱨ ᱧᱮᱞᱚᱜ ᱠᱟᱱᱟ ᱡᱮ ᱱᱚᱰᱮ ᱦᱮᱱᱟᱜᱼᱟ ᱡᱮ ᱱᱟᱢᱟᱞᱤᱭᱟᱹ ᱜᱟᱢᱟᱢ ᱨᱮᱱ ᱢᱩᱲᱩᱫ ᱪᱩᱨᱤᱛ᱾ ᱚᱸᱰᱮ ᱢᱮᱱ ᱠᱮᱫᱟᱭ ᱢᱚᱫᱚᱱ ᱫᱚ ᱜᱟᱢᱟᱢ ᱨᱮᱱ ᱱᱟᱭᱚᱠ ᱠᱟᱱᱟᱭ ᱟᱨ 2 ᱱᱚᱢᱵᱚᱨ ᱦᱩᱭᱩᱜ ᱠᱟᱱᱟ ᱦᱤᱨᱟᱹᱢᱩᱱᱤ ᱫᱚ ᱜᱟᱢᱟᱢ ᱨᱮᱱ ᱱᱟᱭᱤᱠᱟ ᱠᱟᱱᱟᱭ᱾ ᱛᱟᱦᱞᱮ ᱢᱚᱫᱚᱱ ᱟᱨ ᱦᱤᱨᱟᱹᱢᱩᱱᱤ ᱫᱚ ᱱᱟᱢᱟᱞᱤᱭᱟᱹ ᱜᱟᱢᱟᱢ ᱨᱮᱱ ᱱᱟᱭᱚᱠ ᱱᱟᱭᱤ ᱞᱮᱠᱟᱛᱮ ᱥᱮ ᱜᱟᱢᱟᱢ ᱨᱮᱱᱟᱜ ᱮᱛᱚᱦᱚᱵ ᱠᱷᱚᱱ ᱢᱩᱪᱟᱹᱫ ᱫᱷᱟᱹᱵᱤᱡ ᱛᱮ ᱱᱩᱠᱤᱱ ᱤᱫᱤ ᱠᱟᱛᱮ ᱜᱮ ᱜᱟᱢᱟᱢ ᱮᱛᱚᱦᱚᱵ ᱮᱵᱚᱝ ᱜᱟᱢᱟᱢ ᱦᱚᱸ ᱢᱩᱪᱟᱹᱫ ᱟᱠᱟᱱᱟ᱾ ᱚᱱᱟ ᱞᱮᱠᱟᱛᱮ ᱱᱩᱠᱤᱱ ᱞᱟᱹᱭ ᱜᱟᱱᱚᱜ ᱠᱟᱱᱟ